ᱩᱱᱠᱩ ᱫᱚ ᱵᱟᱝ, ᱵᱟᱹᱨᱩᱰᱟᱝ᱾ ᱠᱟᱹᱴᱩᱵ ᱮᱢ ᱜᱮᱨ ᱛᱟᱢᱟ, ᱠᱟᱹᱴᱩᱵ᱾ ᱵᱮᱱᱟᱣ ᱞᱟᱹᱜᱤᱫ? ᱦᱮᱸ᱾ ᱦᱟᱯᱮ ᱤᱧ ᱥᱟᱠᱟᱢ ᱯᱤᱴᱷᱟᱹ᱾ ᱱᱚᱜᱼᱚᱭ ᱱᱚᱰᱮ ᱫᱚ ᱯᱟᱛᱲᱟ ᱯᱤᱴᱷᱟᱹ ᱦᱩᱭᱩᱜ ᱠᱟᱱᱟ, ᱯᱟᱛᱲᱟ ᱡᱤᱞ᱾ ᱚᱱᱟ ᱠᱷᱩᱪᱨᱟᱹ ᱜᱮ ᱢᱮᱱᱟᱜᱼᱟ, ᱠᱷᱩᱪᱨᱟᱹ ᱜᱮ ᱫᱮ ᱥᱮ᱾ ᱦᱟᱭ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ ᱟᱨ ᱤᱧᱟᱹᱜ ᱢᱤᱫᱴᱟᱝ ᱱᱟᱣᱟ ᱵᱞᱚᱜ ᱨᱮ ᱡᱚᱛᱚ ᱦᱚᱲ ᱜᱮ ᱥᱟᱹᱜᱩᱱ ᱫᱟᱨᱟᱢ᱾ ᱟᱪᱪᱷᱟ, ᱛᱟᱦᱞᱮ ᱟᱞᱮ ᱫᱚ ᱱᱚᱰᱮ ᱞᱮ, ᱛᱚ, ᱤᱭᱟᱹ ᱞᱮ ᱵᱚᱞᱚ ᱟᱠᱟᱱᱟ, ᱡᱟᱦᱟᱸ ᱴᱷᱮᱱ ᱱᱤᱛᱚᱜ ᱫᱚ ᱤᱧ ᱦᱚᱞᱟ ᱢᱤᱫᱴᱟᱝ, ᱢᱟᱱᱮ, ᱛᱮᱦᱮᱧ ᱢᱤᱫᱴᱟᱝ ᱚᱱᱩᱥᱴᱷᱟᱱ ᱢᱮᱱᱟᱜᱼᱟ, ᱛᱚ ᱚᱸᱰᱮ ᱦᱮᱡ ᱠᱟᱱᱟᱞᱮ᱾ ᱟᱨ ᱢᱟᱱᱮ ᱪᱮᱫ ᱯᱷᱩᱰ ᱯᱷᱮᱥᱴᱤᱵᱷᱮᱞ, ᱚᱱᱮ ᱚᱱᱠᱟ ᱢᱟᱱᱮ ᱡᱚᱢ ᱧᱩ ᱨᱮᱱᱟᱜ ᱠᱤᱪᱷᱩ ᱚᱱᱩᱥᱴᱷᱟᱱ ᱚᱱᱠᱟ, ᱛᱚ ᱟᱞᱮ ᱚᱱᱟ ᱨᱮᱞᱮ ᱯᱟᱨᱴᱤᱥᱤᱯᱮᱴ ᱠᱟᱫᱟᱞᱮ᱾ ᱛᱚ ᱚᱱᱠᱟ ᱯᱨᱟᱭᱤᱡᱽ ᱠᱚᱫᱚ ᱪᱮᱫ ᱦᱚᱸ ᱵᱟᱝ, ᱢᱟᱱᱮ ᱚᱱᱠᱟ ᱫᱚ ᱪᱮᱫ ᱦᱚᱸ ᱵᱟᱝ᱾ ᱟᱫᱚ ᱚᱸᱰᱮ ᱜᱮᱞᱮ ᱦᱮᱡ ᱠᱟᱱᱟᱞᱮ, ᱟᱨ ᱱᱚᱸᱰᱮ ᱫᱚ ᱚᱱᱮ ᱱᱚᱸᱰᱮ ᱫᱚᱞᱮ ᱛᱤᱭᱳᱜ ᱠᱟᱫᱟ, ᱪᱟᱞᱟᱜ ᱠᱟᱱᱟ ᱱᱚᱸᱰᱮ ᱢᱟᱨᱟᱝ ᱜᱚᱢᱠᱮ ᱦᱮᱡ ᱠᱟᱱᱟ᱾ ᱡᱚᱢ ᱧᱩ ᱫᱚ ᱱᱚᱸᱰᱮ ᱫᱚ ᱢᱟᱱᱮ ᱵᱟᱝ, ᱱᱚᱸᱰᱮ ᱫᱚ ᱛᱮᱭᱟᱨ ᱫᱚ ᱵᱟᱝ ᱦᱩᱭᱩᱜᱼᱟ, ᱱᱚᱸᱰᱮ ᱫᱚ ᱢᱤᱫᱴᱮᱱ ᱡᱟᱥᱴ ᱚᱱᱩᱥᱴᱷᱟᱱ ᱦᱩᱭᱩᱜ ᱠᱟᱱᱟ ᱢᱤᱫᱴᱮᱱ᱾ ᱛᱚ ᱪᱚᱞᱚ ᱵᱤᱥᱛᱟᱨ ᱛᱮᱫᱚ ᱯᱚᱨᱮ ᱛᱤᱧ ᱞᱟᱹᱭ ᱟᱯᱮᱭᱟ, ᱱᱤᱛᱚᱜ ᱫᱚ ᱟᱯᱟᱛᱚᱛᱚ ᱱᱚᱝᱠᱟ ᱜᱮ ᱫᱮᱠᱷᱟ ᱡᱟᱠ ᱚᱸᱰᱮ ᱪᱮᱫ ᱠᱚ ᱦᱩᱭᱩᱜ ᱠᱟᱱᱟ᱾ ᱯᱷᱟᱭᱱᱟᱞᱤ ᱡᱟᱦᱟᱸ ᱨᱮ ᱯᱷᱩᱰ ᱯᱷᱮᱥᱴᱤᱵᱷᱮᱞ ᱦᱩᱭᱩᱜ ᱠᱟᱱᱟ, ᱚᱸᱰᱮ ᱞᱮ ᱦᱮᱡ ᱥᱮᱴᱮᱨ ᱟᱠᱟᱱᱟ᱾ ᱟᱨ ᱦᱮᱡ ᱪᱷᱚᱴ ᱜᱮ ᱡᱳᱜᱮᱱᱫᱨᱚ ᱫᱟ ᱫᱚ ᱪᱩᱞᱦᱟᱹ ᱵᱮᱱᱟᱣ ᱞᱟᱹᱜᱤᱫ ᱞᱟᱭ ᱮᱦᱚᱵ ᱟᱠᱟᱫᱟ, ᱚᱸᱰᱮ ᱥᱟᱯᱷᱟᱭ ᱫᱟᱭ᱾ ᱟᱨ ᱵᱟᱹᱠᱤ ᱠᱚᱫᱚ ᱡᱚᱛᱚ ᱠᱟᱹᱴᱤᱡ ᱞᱮ ᱡᱤᱨᱟᱹᱜ ᱠᱟᱱᱟᱞᱮ, ᱫᱩᱲᱩᱵ ᱵᱟᱲᱟᱭ ᱠᱟᱱᱟᱞᱮ᱾ ᱛᱚ ᱟᱹᱰᱤ ᱨᱟᱹᱥᱠᱟᱹ ᱞᱮ ᱟᱹᱭᱠᱟᱹᱣ ᱫᱟᱞᱮ, ᱢᱟᱱᱮ ᱯᱳᱭᱞᱳ ᱱᱚᱝᱠᱟ ᱫᱚᱠᱟᱱ ᱞᱟᱹᱜᱤᱫ ᱞᱮ, ᱱᱚᱣᱟ ᱞᱟᱦᱟ ᱞᱮ ᱫᱚᱠᱟᱱ ᱠᱟᱫᱟ, ᱠᱤᱱᱛᱩ ᱚᱱᱠᱟ ᱵᱷᱟᱵᱮ ᱫᱚ ᱟᱨᱠᱤ ᱯᱳᱭᱞᱳ ᱠᱟᱱ ᱛᱟᱞᱮᱭᱟ᱾ ᱟᱨ ᱦᱤᱱᱟᱹ ᱱᱤᱭᱟᱹ ᱜᱚᱞᱯᱚ ᱜᱚᱞᱯᱚ ᱛᱮ ᱠᱟᱹᱢᱤ ᱵᱟᱲᱟ ᱦᱩᱭᱩᱜ ᱠᱟᱱᱟ᱾ ᱟᱨ ᱱᱚᱸᱰᱮ ᱫᱚ ᱥᱚᱠᱩᱱᱛᱚᱞᱟ ᱫᱤ ᱪᱩᱞᱦᱟᱹᱭ ᱵᱮᱱᱟᱣ ᱮᱫᱟ᱾ ᱟᱨ ᱱᱚᱸᱰᱮ ᱫᱚ ᱟᱫᱟ ᱠᱚ, ᱨᱚᱥᱩᱱ ᱠᱚ, ᱡᱤᱞ ᱠᱚ, ᱯᱮᱸᱭᱟᱡᱽ ᱠᱚ ᱡᱚᱛᱚ ᱜᱮᱫ ᱵᱟᱲᱟ ᱥᱟᱞᱟ ᱵᱟᱲᱟ ᱦᱩᱭᱩᱜ ᱠᱟᱱᱟ᱾ ᱟᱨ ᱡᱳᱜᱮᱱᱫᱨᱚ ᱫᱟ ᱫᱚ ᱠᱟᱹᱴᱤᱡ ᱥᱤᱱᱮᱢᱟᱴᱤᱠ ᱵᱷᱟᱵᱮ ᱮᱠᱴᱩ ᱵᱷᱤᱰᱤᱭᱳ ᱛᱩᱞᱟᱹᱣ ᱨᱮᱱᱟᱜ ᱞᱮ ᱪᱮᱥᱴᱟᱭᱮᱫ ᱛᱟᱦᱮᱸᱫ ᱞᱮ, ᱚᱱᱟ ᱡᱳᱜᱮᱱᱫᱨᱚ ᱫᱟ ᱟᱫᱟᱭ ᱠᱚᱴᱮᱡ ᱮᱫ ᱛᱟᱦᱮᱸᱫ ᱮ᱾ ᱟᱨ ᱱᱚᱸᱰᱮ ᱫᱚ ᱢᱚᱫᱷᱩ ᱫᱤ ᱨᱚᱥᱩᱱᱮ ᱪᱷᱟᱲᱟᱣ ᱮᱫᱟ᱾ ᱟᱨ ᱤᱧ ᱠᱩᱞᱤᱭᱮ ᱠᱟᱱ ᱛᱟᱦᱮᱸᱧ ᱡᱮ ᱪᱮᱫ ᱞᱮᱠᱟᱢ ᱟᱹᱭᱠᱟᱹᱣ ᱮᱫᱟ, ᱛᱚ ᱞᱟᱹᱭᱫᱟᱭ ᱟᱹᱰᱤ ᱢᱚᱡᱽ ᱫᱚ ᱵᱟᱝ, ᱢᱚᱡᱽ ᱫᱚ ᱵᱟᱝᱟ, ᱟᱹᱰᱤ ᱢᱚᱡᱽ ᱤᱧ ᱵᱩᱡᱷᱟᱹᱣ ᱮᱫᱟ᱾ ᱟᱨ ᱚᱱᱟ ᱛᱟᱭᱚᱢ ᱫᱷᱟᱨᱮ ᱢᱮᱱᱟᱭᱟ ᱥᱩᱨᱢᱤᱞᱟ ᱫᱤ᱾ ᱥᱩᱨᱢᱤᱞᱟ ᱫᱤ ᱫᱚ ᱦᱩᱭᱩᱜ ᱠᱟᱱᱟ, ᱩᱱᱤ ᱫᱚ ᱯᱨᱚᱪᱩᱨ ᱞᱟᱡᱟᱜ ᱟᱭ ᱮᱠᱫᱚᱢ᱾ ᱟᱹᱰᱤ ᱠᱤᱭᱩᱴ ᱥᱟ ᱫᱤᱫᱤ ᱠᱟᱱᱟᱭ᱾ ᱟᱨ ᱡᱟᱦᱟᱱᱟᱜ ᱜᱮ ᱨᱚᱲᱟᱭ, ᱢᱟᱱᱮ ᱞᱟᱸᱫᱟ ᱛᱮ ᱨᱚᱲᱟ, ᱟᱹᱰᱤ ᱞᱟᱡᱩᱠ ᱥᱟᱺᱦᱤᱡ, ᱢᱟᱱᱮ ᱟᱹᱰᱤ ᱠᱤᱭᱩᱴ, ᱟᱹᱰᱤ ᱪᱮᱦᱨᱟ᱾ ᱱᱩᱭ ᱫᱚ ᱟᱫᱟᱭ ᱥᱟᱞᱟᱭᱮᱫ ᱛᱟᱦᱮᱸᱫ, ᱟᱫᱟ ᱠᱚ ᱨᱚᱥᱩᱱ ᱠᱚ ᱱᱩᱭ ᱫᱚ ᱥᱟᱞᱟᱭᱮᱫ ᱛᱟᱦᱮᱸᱫ ᱱᱩᱭ ᱦᱚᱸ᱾ ᱟᱞᱮ ᱫᱚ ᱚᱞᱨᱮᱰᱤ ᱥᱮᱴᱮᱨ ᱠᱟᱫᱟᱞᱮ, ᱥᱮᱴᱮᱨ ᱠᱟᱛᱮ ᱡᱚᱛᱚ ᱟᱯᱟᱱ ᱟᱹᱯᱤᱱ ᱠᱟᱹᱢᱤ ᱠᱚ ᱫᱷᱩᱨᱟᱹᱣ ᱠᱟᱱᱟ ᱠᱚ᱾ ᱟᱨ ᱩᱱᱠᱩ ᱠᱤᱪᱷᱩ ᱜᱟᱛᱮᱧ ᱡᱚᱜᱟᱲ ᱟᱠᱟᱫ ᱠᱚᱣᱟ᱾ ᱦᱮᱭ, ᱡᱚᱛᱚ ᱱᱚᱝᱠᱟ ᱯᱮ᱾ ᱦᱮᱸ, ᱛᱚ ᱜᱟᱛᱮ ᱠᱟᱱᱟ ᱠᱚ᱾ ᱟᱞᱮ ᱞᱮ ᱦᱮᱡ ᱠᱟᱱᱟ, ᱪᱮᱫ ᱞᱮᱠᱟ ᱯᱮ ᱟᱹᱭᱠᱟᱹᱣ ᱫᱟ? ᱢᱚᱡᱽ ᱜᱮ᱾ ᱢᱚᱡᱽ ᱜᱮ? ᱥᱚᱛᱛᱤ ᱥᱚᱛᱛᱤ ᱛᱚ? ᱛᱟᱦᱮᱱᱟᱞᱮ? ᱟᱪᱪᱷᱟ᱾ ᱯᱷᱳᱴᱳᱭᱮᱫ ᱯᱮᱭᱟᱭ᱾ ᱟᱨ ᱤᱧ ᱟᱨ ᱱᱚᱜᱼᱚᱭ ᱯᱨᱚᱫᱤᱯ ᱫᱟᱫᱟ ᱫᱟᱜ ᱟᱹᱜᱩ ᱞᱤᱧ ᱦᱮᱡ ᱠᱟᱱᱟ᱾ ᱚᱸᱰᱮ ᱫᱟᱜ, ᱚᱱᱟ ᱫᱟᱜ ᱜᱟᱱᱚᱜᱼᱟ, ᱫᱟᱜ, ᱱᱚᱣᱟ ᱫᱟᱜ ᱜᱤᱧ ᱤᱫᱤ ᱠᱮᱫᱟ᱾ ᱟᱨ ᱤᱧᱮᱢ ᱠᱟᱹᱢᱤ ᱦᱚᱪᱚᱧ ᱠᱟᱱ ᱛᱟᱞᱟᱝᱟ᱾ ᱫᱟᱫᱟ ᱠᱟᱱᱟ, ᱢᱟᱨᱟᱝ ᱦᱚᱲ᱾ ᱫᱮ, ᱫᱮ, ᱫᱟᱭᱟ ᱜᱮ ᱱᱚᱝᱠᱟ ᱫᱚ ᱜᱟᱥᱟᱣ ᱵᱟᱲᱟ, ᱠᱩᱲᱤ ᱜᱤᱫᱽᱨᱟᱹ ᱜᱟᱥᱟᱣ ᱵᱟᱲᱟ ᱦᱟᱱᱟ᱾ ᱩᱱᱠᱩ ᱫᱚ ᱵᱟᱝ, ᱵᱟᱹᱨᱩᱰᱟᱝ᱾ ᱩᱱᱠᱩ ᱤᱭᱟᱹ, ᱦᱮᱸ, ᱵᱟᱹᱨᱰᱟᱹ᱾ ᱞᱟᱹᱭᱟᱢ ᱟᱫᱚ ᱡᱟᱦᱟᱱᱟᱜ ᱫᱚ᱾ ᱟᱨ ᱚᱠᱟ ᱨᱮᱜᱮ ᱧᱟᱢ ᱢᱟᱥᱮ ᱥᱤᱲᱩᱵ ᱠᱚᱜ ᱢᱤᱫ ᱫᱷᱟᱣ᱾ ᱦᱮᱸ? ᱚᱱᱠᱟ ᱠᱟᱛᱮ, ᱚᱱᱠᱟ᱾ ᱯᱷᱟᱝᱜᱩ ᱠᱷᱩᱫᱟᱹᱨ ᱠᱚ ᱦᱮᱡ ᱮᱱᱟ, ᱠᱷᱩᱫᱟᱹᱨ᱾ ᱵᱟᱹᱧ ᱫᱟᱲᱮᱭᱟᱜᱼᱟ ᱤᱧ ᱫᱚ᱾ ᱟᱢᱟ, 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 ᱢᱤᱫ ᱫᱷᱟᱣ᱾ ᱟᱢᱟ᱾ ᱚᱱᱠᱟ ᱠᱟᱱᱟ᱾ ᱚᱱᱛᱮ ᱠᱟᱱᱟ᱾ ᱟᱢ, ᱟᱢᱟ, ᱟᱢ ᱚᱱᱠᱟ ᱠᱟᱱᱟ᱾ ᱤᱧ ᱫᱚ ᱵᱟᱭ, ᱤᱧ ᱢᱟ ᱢᱟᱸᱫᱟᱜ ᱠᱟᱹᱱᱟᱹᱧ ᱟᱨ ᱢᱩ ᱨᱮᱜᱮ ᱠᱚ ᱟᱴᱚᱠᱚᱜᱼᱟ ᱦᱟᱸᱜ᱾ ᱵᱟᱝ, ᱵᱟᱹᱧ ᱥᱮᱱ ᱦᱚᱪᱚ ᱟᱠᱚᱣᱟ᱾ ᱢᱚᱫᱷᱩ ᱫᱤ, ᱪᱮᱫ ᱯᱮ ᱡᱩᱛ ᱫᱟ? ᱜᱩᱲ ᱯᱤᱴᱷᱟᱹ᱾ ᱨᱚᱲ ᱢᱮ ᱢᱟ᱾ ᱪᱮᱫ ᱯᱮ ᱡᱩᱛ ᱮᱫᱟ? এই যে রেডি হচ্ছে। ᱟᱨ ᱱᱚᱸᱰᱮ ᱫᱚ ᱞᱮᱴᱚ ᱞᱟᱹᱜᱤᱫ ᱡᱤᱞ ᱠᱤᱱ ᱜᱮᱫ ᱫᱟᱠᱤᱱ, ᱦᱟᱨᱛᱟ ᱠᱚ᱾ ᱱᱩᱭᱴᱟᱜ, ᱱᱩᱭ ᱫᱟᱫᱟ ᱟᱨ ᱩᱱᱩᱭ ᱢᱟᱠᱷᱚᱱ ᱫᱟᱫᱟ ᱛᱟᱹᱠᱤᱱ᱾ ᱤᱧ ᱨᱮᱱ ᱜᱟᱛᱮ ᱱᱩᱠᱩ ᱠᱚ ᱦᱮᱡ ᱮᱱᱟ ᱠᱚ ᱱᱤᱛᱚᱜ ᱟᱹᱱᱤᱡ᱾ ᱥᱟᱭᱠᱮᱞ ᱚᱱᱟ ᱠᱚᱨᱮ, ᱚᱱᱛᱮ ᱟᱬᱜᱚ ᱠᱟᱜ ᱯᱮ᱾ ᱦᱮᱸ᱾ ᱟᱨ ᱱᱚᱜᱼᱚᱭ ᱛᱚ ᱦᱮᱡ ᱠᱟᱱᱟ ᱠᱚ, ᱱᱤᱛᱚᱜ ᱫᱚᱠᱚ ᱦᱚᱨᱚᱵᱚᱨᱚ ᱪᱟᱵᱟ ᱠᱟᱱᱟ ᱠᱚ᱾ ᱚᱱᱟ ᱜᱟᱹᱰᱤ ᱦᱟᱱᱟ ᱫᱷᱟᱨᱮ ᱢᱤᱫ ᱦᱚᱲᱮ ᱩᱠᱩ ᱠᱟᱱᱟ, ᱠᱟᱨᱚᱱ ᱩᱱᱤ ᱯᱨᱚᱪᱩᱨ ᱢᱟᱱᱮ ᱞᱟᱡᱟᱜ ᱟᱭ ᱫᱚᱢᱮ᱾ ᱟᱨ ᱱᱚᱜᱼᱚᱭ ᱱᱚᱸᱰᱮᱱᱟᱜ ᱞᱩᱠ ᱟᱹᱰᱤ ᱪᱮᱦᱨᱟ ᱠᱚ ᱥᱟᱡᱟᱣ ᱠᱟᱫᱟ ᱠᱚ᱾ ᱱᱚᱜᱼᱚᱭ ᱱᱚᱰᱮ ᱵᱟᱹᱧ ᱩᱫᱩᱜ ᱠᱟᱯᱮ ᱛᱟᱦᱮᱸᱫ ᱤᱧ, ᱚᱱᱟᱛᱮ ᱱᱤᱛᱚᱜ ᱤᱧ ᱩᱫᱩᱜ ᱟᱯᱮ ᱠᱟᱱᱟ᱾ ᱱᱚᱜᱼᱚᱭ ᱥᱟᱡᱟᱣᱮᱫ ᱜᱮᱭᱟ ᱠᱚ᱾ ᱱᱚᱜᱼᱚᱭ ᱱᱚᱣᱟ ᱫᱚ ᱞᱟᱫ ᱞᱟᱹᱜᱤᱫ ᱞᱮ ᱡᱤᱞ ᱞᱟᱫ᱾ ᱱᱤᱛᱚᱜ ᱟᱹᱱᱤᱢ ᱞᱟᱸᱫᱟ ᱠᱮᱫᱟ᱾ ᱦᱮᱸ ᱛᱚ, ᱟᱫᱚ ᱵᱷᱟᱜᱮ ᱜᱮᱛᱚ, ᱟᱫᱚ ᱪᱮᱫ ᱪᱤᱠᱟᱹᱭᱮᱱᱟ? ᱟᱨ ᱱᱚᱣᱟ ᱨᱮᱱ ᱢᱟᱥᱴᱟᱨ ᱫᱚ ᱩᱱᱤ ᱠᱟᱱᱟᱭ, ᱠᱚᱭᱚᱜ ᱢᱮ᱾ ᱟᱹᱰᱤ ᱵᱷᱟᱹᱜᱤ ᱯᱮ ᱦᱮᱡ ᱮᱱ, ᱞᱟᱢᱵᱮᱫ ᱞᱮᱱᱟᱭ ᱩᱱ ᱜᱷᱟᱹᱲᱤᱡ᱾ ᱪᱮᱫ ᱦᱚᱸ ᱵᱟᱭ ᱨᱚᱲᱮᱫ ᱛᱟᱦᱮᱱᱟ᱾ ᱳᱭ, ᱟᱥᱟ ᱠᱚᱨᱤ ᱡᱚᱛᱚ ᱦᱚᱲ ᱜᱮ ᱡᱤᱞ ᱞᱟᱫ ᱫᱚᱯᱮ ᱡᱚᱢ ᱠᱟᱫᱟ ᱯᱮ᱾ ᱱᱚᱝᱠᱟ ᱟᱥᱟ ᱯᱮ, ᱱᱚᱝᱠᱟ ᱟᱥᱟ᱾ ᱱᱚᱰᱮ ᱫᱚ ᱰᱚᱢᱵᱚᱜ ᱦᱩᱭᱮᱱ ᱛᱟᱞᱮᱭᱟ, ᱥᱮᱫᱚᱭᱮᱱᱟ᱾ ᱢᱚᱫᱷᱩ ᱫᱤ, ᱤᱥᱤᱱ ᱠᱟᱱᱟ ᱛᱚ, ᱪᱟᱠᱷᱟ ᱞᱮᱜᱟᱭ ᱢᱮ᱾ ᱢᱚᱫᱷᱩ ᱫᱤ᱾ ᱟᱨ ᱚᱸᱰᱮ ᱫᱚ ᱚᱱᱟ ᱫᱚ ᱡᱤᱞ ᱯᱤᱴᱷᱟᱹ ᱞᱟᱹᱜᱤᱫ ᱞᱮ, ᱚᱱᱟ ᱨᱮᱱᱟᱜ ᱯᱨᱚᱥᱛᱩᱛᱤ ᱪᱟᱞᱟᱜ ᱠᱟᱱᱟ ᱱᱚᱰᱮ ᱫᱚ᱾ ᱳᱭ, ᱯᱩᱨᱟᱹ ᱮᱠᱫᱚᱢ ᱪᱮᱫ ᱠᱚ ᱞᱟᱹᱭᱟ, ᱛᱟᱡᱟ ᱡᱤᱞ᱾ ᱥᱤᱢ ᱡᱤᱞ, ᱫᱮᱥᱤ ᱥᱤᱢ ᱡᱤᱞ᱾ ᱫᱮᱥᱤ ᱥᱤᱢ ᱡᱤᱞ᱾ ᱟᱞᱮ ᱨᱮᱱ ᱮᱲᱮ ᱠᱟᱛᱷᱟ ᱞᱟᱹᱭ ᱦᱚᱲ ᱫᱚ ᱱᱩᱭᱴᱟᱜ ᱠᱟᱱ ᱜᱮᱭᱟᱭ᱾ ᱡᱟᱦᱟᱸ ᱛᱤᱱᱟᱹᱜ, ᱡᱚᱛᱚᱴᱟ ᱥᱚᱢᱵᱷᱚᱵ ᱮᱲᱮ ᱠᱟᱛᱷᱟᱭ ᱞᱟᱹᱭᱟ ᱱᱩᱭ᱾ ᱦᱮᱸ, ᱟᱨ ᱠᱩᱲᱤᱭᱟᱹ ᱦᱚᱸ, ᱥᱚᱨᱤ᱾ ᱱᱩᱭ ᱫᱚ ᱦᱩᱭᱱᱟ᱾ ᱱᱚᱣᱟ ᱫᱚ ᱱᱚᱜᱼᱚᱭ ᱟᱫᱟ, ᱱᱚᱣᱟ ᱨᱮ ᱯᱮᱸᱭᱟᱡᱽ ᱢᱮᱱᱟᱜᱼᱟ, ᱨᱚᱥᱩᱱ ᱵᱟᱴᱟ ᱢᱮᱱᱟᱜᱼᱟ, ᱟᱨ ᱢᱟᱹᱨᱤᱪ ᱜᱩᱸᱰᱟᱹ ᱢᱮᱱᱟᱜᱼᱟ, ᱟᱨ ᱱᱚᱣᱟ ᱫᱚ ᱟᱫᱟ ᱮᱢ ᱠᱟᱱᱟ᱾ ᱡᱚᱢ ᱢᱮ᱾ ᱰᱷᱮᱨ ᱱᱟ, ᱧᱮᱞ ᱫᱟᱢ? ᱵᱟᱝ ᱰᱷᱮᱨ ᱠᱟᱱᱟ᱾ ᱮᱢᱚᱱ ᱛᱮ ᱱᱚᱜᱼᱚᱭ ᱵᱟᱝ ᱦᱩᱭ ᱞᱮᱱᱟ ᱵᱚᱨᱚᱝ ᱪᱮᱫ ᱜᱮ᱾ ᱵᱟᱵᱟ ᱦᱩᱭ ᱠᱟᱱᱟ᱾ ᱟᱹᱜᱩᱵᱚᱜ ᱠᱟᱱᱟ ᱥᱮ, ᱱᱩᱠᱩ ᱨᱟᱥᱟ ᱪᱟᱵᱟ᱾ ᱠᱟᱹᱴᱩᱵ ᱮᱢ ᱜᱮᱨ ᱛᱟᱢᱟ, ᱠᱟᱹᱴᱩᱵ᱾ ᱵᱟᱢ ᱡᱚᱢ ᱵᱟᱲᱟ ᱠᱟᱜ ᱠᱚᱣᱟ ᱛᱤᱥ ᱟᱢ ᱫᱚ? ᱦᱚᱲ ᱦᱚᱯᱚᱱ ᱦᱩᱭ ᱠᱟᱛᱮ᱾ ᱰᱚᱰᱟ, ᱟᱨᱟᱜ ᱰᱚᱰᱟ᱾ ᱠᱤᱪᱷᱩ ᱡᱚᱱ ᱡᱚᱢ ᱟᱹᱜᱩ ᱠᱮᱫ ᱫᱚ᱾ ᱚᱠᱚᱭ ᱯᱮ ᱧᱟᱢ ᱠᱮᱫ ᱠᱚᱣᱟ? ᱟᱹᱰᱤ ᱴᱟᱠᱟ ᱨᱮᱱᱟᱜ 200 ᱴᱟᱠᱟ᱾ ᱯᱷᱳᱱ ᱯᱮ᱾ ᱦᱮᱸ? ᱯᱷᱳᱱ ᱯᱮ᱾ ᱱᱚᱣᱟ 200 ᱴᱟᱠᱟ ᱛᱮᱞᱟᱝ ᱦᱟᱛᱟᱣᱟ᱾ ᱦᱮᱸ᱾ ᱫᱮᱱ 100 ᱴᱟᱠᱟ ᱫᱚ᱾ ᱵᱟᱝ, ᱡᱚᱡᱚ ᱜᱮᱢ ᱤᱭᱟᱹ᱾ ᱟᱨ ᱠᱟᱹᱡ ᱭᱟ᱾ ᱱᱩᱭ ᱫᱚ ᱠᱟᱱᱟᱭ ᱦᱮᱢᱚᱱᱛᱤ ᱫᱤ᱾ ᱱᱩᱭ ᱫᱚ ᱞᱮᱴᱚ ᱥᱯᱮᱥᱟᱞᱤᱥᱴ, ᱢᱟᱱᱮ ᱞᱮᱴᱚᱭ ᱡᱩᱛᱮᱫ ᱛᱟᱞᱮ ᱛᱟᱦᱮᱸᱫ ᱱᱚᱰᱮ᱾ ᱤᱧ ᱫᱚ ᱞᱮᱴᱚ ᱡᱩᱛ ᱫᱚ ᱵᱟᱹᱧ ᱵᱟᱲᱟᱭ ᱛᱟᱦᱮᱸᱫ ᱤᱧ ᱡᱮ ᱪᱮᱫ ᱠᱟᱛᱮ ᱠᱚ ᱡᱩᱛᱟ ᱠᱚ, ᱛᱚ ᱱᱚᱜᱼᱚᱭ ᱱᱩᱭᱮ ᱡᱩᱛ ᱮᱫᱟ ᱞᱮᱴᱚ᱾ ᱥᱟᱠᱟᱢ ᱯᱤᱴᱷᱟᱹ ᱥᱮ ᱯᱟᱛᱲᱟ ᱯᱤᱴᱷᱟᱹ, ᱡᱤᱞ ᱫᱚᱦᱚ ᱦᱮᱱᱟᱜᱼᱟ᱾ ᱞᱟᱱᱛᱤᱛᱤ ᱵᱮᱱᱟᱣᱮᱫᱼᱟᱭ᱾ ᱵᱷᱟᱹᱜᱤ ᱠᱟᱛᱷᱟ, ᱱᱩᱠᱩ ᱟᱹᱰᱤ ᱦᱚᱲ ᱠᱚ ᱦᱮᱡ ᱠᱟᱱᱟ ᱠᱚ᱾ ᱰᱩᱸᱵᱩᱜ ᱯᱤᱴᱷᱟᱹ ᱵᱮᱱᱟᱣ ᱠᱟᱫᱟ ᱠᱚ᱾ ᱱᱚᱣᱟ ᱰᱩᱸᱵᱩᱜ ᱯᱤᱴᱷᱟᱹ᱾ ᱛᱟᱨᱯᱚᱨᱮ ᱦᱩᱭᱩᱜ ᱠᱟᱱᱟ, ᱡᱚᱢ ᱞᱟᱹᱜᱤᱫ ᱮᱠᱫᱚᱢ ᱨᱮᱰᱤ᱾ ᱥᱚᱠᱩᱱᱛᱚᱞᱟ ᱫᱚ ᱪᱮᱫ ᱯᱤᱴᱷᱟᱹᱢ ᱵᱮᱱᱟᱣ ᱮᱫᱟ ᱥᱚᱠᱩᱱᱛᱚᱞᱟ? ᱫᱩᱞ ᱯᱤᱴᱷᱟᱹ᱾ ᱥᱚᱠᱩᱱᱛᱚᱞᱟ ᱫᱚ ᱫᱩᱞ ᱯᱤᱴᱷᱟᱹ ᱵᱮᱱᱟᱣ ᱮᱫᱟ᱾ ᱫᱩᱞ ᱯᱤᱴᱷᱟᱹ ᱫᱚ ᱵᱟᱝ ᱠᱟᱱᱟ, ᱫᱚ ᱠᱷᱟᱯᱨᱟ ᱯᱤᱴᱷᱟᱹ ᱠᱚ ᱢᱮᱛᱟᱜᱼᱟ᱾ ᱦᱮᱸ, ᱟᱫᱚᱢ ᱥᱮᱫ ᱫᱚ ᱫᱩᱞ ᱯᱤᱴᱷᱟᱹ, ᱟᱫᱚᱢ ᱥᱮᱫ ᱫᱚ ᱠᱷᱟᱯᱨᱟ ᱯᱤᱴᱷᱟᱹ᱾ ᱟᱪᱪᱷᱟ, ᱠᱷᱟᱯᱨᱟ ᱯᱤᱴᱷᱟᱹ᱾ ᱪᱮᱫ ᱚᱠᱚᱭ ᱜᱮ ᱵᱟᱝ᱾ ᱟᱨ ᱚᱸᱰᱮ ᱞᱮᱴᱚᱭ ᱵᱮᱱᱟᱣ ᱠᱟᱫᱟ ᱟᱨ ᱦᱮᱢᱟᱱᱛᱤ᱾ ᱟᱨ ᱚᱸᱰᱮ ᱚᱱᱟ ᱫᱚ ᱪᱮᱫ ᱠᱚ ᱵᱮᱱᱟᱣ ᱮᱫᱟ? ᱠᱟᱵᱟᱵ ᱵᱟᱝ? ᱡᱤᱞ ᱠᱚ ᱨᱟᱯᱟᱜ ᱮᱫᱟ, ᱠᱟᱵᱟᱵ᱾ ᱛᱚ ᱜᱟᱛᱮ ᱠᱚ, ᱤᱥᱤᱱ ᱫᱚ ᱟᱹᱣᱨᱤ ᱞᱮ ᱥᱟᱹᱛᱟ, ᱯᱟᱛᱲᱟ ᱯᱤᱴᱷᱟᱹ ᱫᱚ ᱟᱹᱣᱨᱤ ᱦᱩᱭᱩᱜ ᱛᱟᱞᱮᱭᱟ᱾ ᱟᱨ ᱟᱞᱮ ᱫᱚ ᱱᱚᱜᱼᱚᱭ ᱠᱩᱲᱤ ᱫᱚ ᱡᱚᱛᱚ ᱞᱮ ᱥᱟᱹᱛ ᱥᱟᱯᱲᱟᱣ ᱠᱟᱛᱮ ᱞᱮ ᱦᱮᱡ ᱠᱟᱱᱟᱞᱮ ᱱᱚᱜᱼᱚᱭ᱾ ᱚᱠᱟᱭᱮᱱᱟᱢ ᱫᱤ? ᱱᱩᱭ ᱥᱟᱹᱛ ᱟᱠᱟᱱᱟᱭ, ᱱᱩᱭ ᱦᱚᱸᱭ ᱥᱟᱹᱛ ᱟᱠᱟᱱᱟ᱾ ᱟᱨ ᱢᱤᱫ ᱦᱚᱲ ᱚᱱᱟ ᱫᱷᱟᱨᱮ ᱢᱮᱱᱟᱜ ᱠᱚᱣᱟ ᱩᱱᱠᱩ᱾ ᱟᱨ ᱛᱚ ᱪᱚᱨᱚᱠ ᱜᱮ ᱧᱮᱞᱚᱜ ᱠᱟᱱᱟ ᱤᱧ ᱦᱚᱸ᱾ ᱯᱷᱳᱱ ᱨᱮᱫᱚ ᱟᱹᱰᱤ ᱪᱮᱦᱨᱟᱧ ᱧᱮᱞᱚᱜᱼᱟ᱾ ᱡᱟᱠ ᱜᱮ, ᱴᱷᱤᱠ ᱜᱮᱭᱟ, ᱧᱮᱞ ᱦᱩᱭ ᱞᱮᱱ ᱜᱮ ᱪᱮᱫ ᱠᱚᱞᱮ ᱡᱩᱛ ᱠᱟᱫᱟ᱾ ᱤᱧ ᱦᱚᱸ ᱵᱟᱹᱧ ᱵᱟᱲᱟᱭᱟ, ᱢᱟᱱᱮ ᱪᱮᱫ ᱠᱚ ᱪᱤᱠᱟᱹ, ᱢᱟᱱᱮ ᱪᱮᱫ ᱠᱚ ᱡᱩᱛ ᱥᱟᱹᱛ ᱟᱠᱟᱱᱟ᱾ ᱛᱚ ᱴᱷᱤᱠ ᱜᱮᱭᱟ, ᱛᱟᱦᱚᱞᱮ ᱪᱚᱞᱚ ᱧᱮᱞ ᱦᱩᱭ ᱞᱮᱱ ᱜᱮ ᱪᱮᱫ ᱠᱚ ᱢᱮᱱᱟᱜᱼᱟ᱾ ᱱᱚᱜᱼᱚᱭ ᱱᱚᱰᱮ ᱫᱚ ᱯᱟᱛᱲᱟ ᱯᱤᱴᱷᱟᱹ ᱦᱩᱭᱩᱜ ᱠᱟᱱᱟ, ᱯᱟᱛᱲᱟ ᱡᱤᱞ ᱯᱤᱴᱷᱟᱹ᱾ ᱟᱨ ᱚᱸᱰᱮ ᱫᱚ ᱰᱩᱢᱵᱩᱜ ᱢᱮᱱᱟᱜ ᱛᱟᱞᱮᱭᱟ᱾ ᱱᱚᱣᱟ ᱫᱚ ᱠᱷᱟᱯᱨᱟ ᱯᱤᱴᱷᱟᱹ, ᱪᱮᱫ ᱫᱟ? ᱫᱩᱞ ᱯᱤᱴᱷᱟᱹ᱾ ᱫᱩᱞ ᱯᱤᱴᱷᱟᱹ ᱱᱚᱜᱼᱚᱭ᱾ ᱛᱟᱨᱯᱚᱨ ᱚᱱᱟ ᱫᱚ ᱪᱮᱫ ᱠᱚᱪᱚᱝ, ᱢᱟᱱᱮ ᱪᱮᱫ ᱡᱤᱞ ᱠᱚ ᱪᱮᱫ ᱠᱚᱪᱚᱝ ᱢᱮᱱᱟᱜᱼᱟ ᱟᱨᱠᱤ, ᱡᱟᱦᱟᱱᱟᱜ ᱜᱮ, ᱪᱮᱫ ᱞᱮᱴᱚ ᱠᱟᱱ ᱪᱚᱝ᱾ ᱟᱨ ᱚᱱᱟ ᱫᱚ ᱞᱟᱫ ᱠᱟᱱᱟ, ᱡᱤᱞ ᱞᱟᱫ ᱱᱚᱜᱼᱚᱭ᱾ ᱟᱨ ᱚᱱᱟ ᱠᱚᱫᱚ, ᱩᱱᱠᱩ ᱫᱚ ᱦᱟᱣ ᱨᱤᱫ, ᱱᱚᱜᱼᱚᱭ ᱦᱟᱣ ᱨᱤᱫ᱾ ᱟᱨ ᱩᱱᱤ ᱫᱟᱫᱟ ᱫᱚ ᱪᱤᱠᱟᱹᱭᱮᱫ ᱪᱚᱭ ᱵᱟᱹᱧ ᱵᱟᱲᱟᱭᱟ, ᱡᱚᱢ ᱞᱟᱹᱜᱤᱫ ᱪᱚᱭ ᱢᱮᱨᱤᱱᱮᱴ ᱫᱟᱭ, ᱪᱮᱫ ᱠᱟᱛᱮ ᱮᱢ ᱦᱩᱭᱩᱜᱼᱟ ᱚᱱᱟ ᱵᱟᱝ ᱫᱚᱭ ᱧᱮᱞᱮᱫᱼᱟ ᱵᱟᱝ ᱫᱚ ᱪᱮᱫ᱾ তার সঙ্গে আমাদের ᱪᱮᱫ ᱮᱢ ᱪᱤᱠᱟᱹᱭ ᱛᱟᱦᱮᱸᱫ? থেকে এসেছেন আমাদের বন্দনা টেটে দি, উনি আদিবাসী কবি এবং সমাজকর্মী। ᱤᱧ ᱫᱚ ᱡᱚᱢ ᱞᱟᱹᱜᱤᱫ ᱮᱢ ᱠᱟᱹᱫᱤᱧᱟ, ᱱᱚᱜᱼᱚᱭ ᱡᱚᱢ ᱞᱟᱹᱜᱤᱫ᱾ সামনে আসতে হবে। তার সঙ্গে আমাদের মধ্যে ᱡᱚᱢ ᱫᱚᱧ ᱡᱚᱢ ᱠᱮᱫᱟ, ᱥᱤᱵᱤᱞ ᱠᱟᱱᱟ ᱵᱷᱟᱜᱮ ᱜᱮ᱾ উনি কলকাতা থেকে এসেছেন। উনি ᱟᱨ ᱚᱱᱟ ᱫᱷᱟᱨᱮ ᱵᱟᱨ ᱫᱷᱟᱨᱮ ᱩᱱᱠᱤᱱ ᱫᱚ ᱮᱠᱷᱚᱱᱳ ᱟᱹᱣᱨᱤ, ᱩᱱᱠᱤᱱᱟᱜ ᱟᱹᱣᱨᱤ ᱥᱟᱹᱛᱟᱹᱜ ᱛᱟᱹᱠᱤᱱᱟ ᱩᱱᱠᱤᱱ ᱫᱚ᱾ ᱯᱩᱨᱟᱹ ᱫᱟᱭᱟ ᱜᱮᱠᱤᱱ ᱧᱮᱞᱚᱜ ᱠᱟᱱᱟ ᱠᱤᱱ᱾ আমি সামনে আসতে চাই। ᱱᱚᱣᱟ ᱫᱚ ᱟᱞᱮᱭᱟᱜ ᱥᱴᱚᱞ ᱠᱟᱱᱟ᱾ ᱟᱨ ᱱᱚᱜᱼᱚᱭ ᱡᱚᱛᱚ ᱦᱚᱲ ᱛᱮᱜᱮ ᱠᱚ ᱟᱹᱠᱷᱨᱤᱧᱮᱫ ᱛᱟᱦᱮᱸᱫ, ᱟᱹᱠᱷᱨᱤᱧ ᱫᱟᱞᱮ᱾ ᱟᱨ ᱫᱚᱢᱮ ᱵᱷᱤᱲ ᱠᱟᱱ ᱛᱟᱦᱮᱸᱫ, ᱫᱚᱢᱮ ᱟᱹᱠᱷᱨᱤᱧᱚᱜ ᱠᱟᱱ ᱛᱟᱦᱮᱸ ᱫᱚ᱾ ᱵᱟᱞᱮ ᱵᱩᱡᱽ ᱫᱟᱲᱮᱭᱟᱜ ᱠᱟᱱ ᱛᱟᱦᱮᱸᱫ ᱡᱮ ᱟᱞᱮᱭᱟᱜ, ᱪᱮᱫ ᱠᱚ ᱞᱟᱹᱭᱟ, ᱥᱤᱵᱤᱞ ᱠᱟᱱ ᱛᱟᱦᱮᱸᱫ ᱩᱱᱟᱹᱜ ᱥᱮ ᱟᱞᱮ ᱧᱮᱞ ᱛᱮᱠᱚ ᱦᱤᱡᱩᱜ ᱠᱟᱱ ᱛᱟᱦᱮᱸᱫ᱾ ᱛᱚ ᱟᱨᱦᱚᱸ ᱚᱱᱟ ᱫᱚ ᱦᱩᱭᱩᱜ ᱠᱟᱱᱟ ᱡᱮ ᱩᱛᱩ ᱠᱚᱠᱚ ᱟᱹᱜᱩ ᱞᱮᱫᱟ ᱠᱚ ᱚᱲᱟᱜ ᱠᱷᱚᱱᱟᱜ ᱵᱮᱱᱟᱣ ᱠᱟᱛᱮ ᱩᱛᱩ ᱠᱚ, ᱢᱟᱛᱠᱚᱢ ᱨᱮᱱᱟᱜ ᱞᱟᱹᱰᱩ ᱛᱟᱦᱮᱸ ᱠᱟᱱᱟ᱾ ᱟᱨ ᱱᱚᱣᱟ ᱫᱚ ᱢᱟᱛᱠᱚᱢ ᱨᱟᱥᱟ, ᱪᱟᱣᱞᱮ ᱨᱟᱥᱟ ᱦᱚᱸ ᱛᱟᱦᱮᱸ ᱠᱟᱱᱟ᱾ ᱟᱨ ᱱᱚᱰᱮ ᱫᱚ ᱜᱩᱰᱩ ᱠᱚᱠᱚ ᱨᱟᱯᱟᱜ ᱮᱫ ᱠᱚ ᱛᱟᱦᱮᱸᱫ ᱠᱚ, ᱞᱟᱜ ᱮᱫ ᱠᱚ ᱛᱟᱦᱮᱸᱫ ᱠᱚ, ᱮᱠᱫᱚᱢ ᱦᱚᱲᱟᱜ ᱡᱚᱢ ᱡᱟᱦᱟᱸ ᱟᱵᱚ ᱵᱚᱱ ᱡᱚᱢ ᱵᱟᱲᱟᱭᱟᱵᱚᱱ ᱦᱚᱲ᱾ ᱦᱮᱸ, ᱴᱷᱤᱠ ᱜᱮᱭᱟ᱾ ᱡᱚᱢ ᱢᱮ ᱦᱟᱸᱜ᱾ ᱦᱮᱞᱳ᱾ ᱦᱮᱸ, ᱟᱞᱮ ᱫᱚᱞᱮ ᱫᱮᱨᱤᱜᱼᱟ ᱪᱟᱞᱟᱜ ᱛᱮ᱾ ᱴᱷᱤᱠ ᱜᱮᱭᱟ᱾ ᱡᱤᱞ ᱯᱤᱴᱷᱟᱹ ᱦᱟᱹᱵᱤᱡ ᱱᱚᱣᱟ? ᱦᱮᱸ, ᱱᱚᱣᱟ ᱫᱚ ᱟᱨᱚ ᱢᱮᱱᱟᱜ ᱜᱮᱭᱟ? ᱱᱚᱣᱟ ᱫᱚ ᱡᱚᱛᱚ ᱠᱚ ᱞᱟᱹᱭ ᱪᱟᱵᱟ ᱟᱠᱟᱫᱟ᱾ ᱟᱴᱴᱤ ᱢᱮᱱᱟᱜᱼᱟ, ᱟᱴᱴᱤ ᱠᱚ ᱞᱟᱹᱭ ᱪᱟᱵᱟ᱾ ᱟᱨᱚ ᱢᱮᱱᱟᱜᱼᱟ? ᱟᱫᱚ ᱵᱟᱹᱱᱩᱜᱼᱟ, ᱟᱴᱴᱤ ᱜᱮ᱾ ᱦᱮᱸ, ᱞᱟᱹᱭ ᱢᱮ᱾ ᱜᱟᱛᱮ ᱠᱚ, ᱟᱞᱮ ᱫᱚ ᱱᱤᱛᱚᱜ ᱫᱚ ᱨᱩᱣᱟᱹᱲ ᱦᱩᱭᱩᱜ ᱠᱟᱱᱟ, ᱨᱩᱣᱟᱹᱲ ᱠᱟᱱᱟᱞᱮ᱾ ᱟᱨ ᱪᱮᱫ ᱤᱧ ᱩᱫᱩᱜ ᱯᱮᱭᱟ, ᱱᱚᱜᱼᱚᱭ᱾ ᱚᱸᱰᱮ ᱱᱟᱥᱮᱱᱟᱜ ᱞᱩᱠ ᱧᱮᱞ ᱯᱮ, ᱪᱮᱫ ᱠᱚ ᱥᱟᱡᱟᱣ ᱞᱮᱫᱟ ᱠᱚ ᱪᱷᱳᱴᱳ ᱠᱷᱟᱴᱳ᱾ ᱤᱭᱟᱹ ᱫᱚ ᱵᱟᱝ ᱨᱟᱠᱟᱵᱼᱟ᱾ ᱩᱱᱤ ᱫᱟᱫᱟ ᱵᱟᱥ ᱯᱷᱟᱞᱛᱩ ᱡᱷᱟᱯᱥᱟᱜᱼᱟ᱾ ᱚᱠᱟ ᱠᱚᱨᱮ ᱫᱚ ᱡᱷᱩᱲᱤᱭᱟᱹ ᱠᱚ ᱮᱢ ᱠᱟᱫᱟ? ᱟᱞᱮ ᱫᱚ ᱱᱤᱛᱚᱜ ᱚᱲᱟᱜ ᱪᱟᱞᱟᱜ ᱞᱟᱹᱜᱤᱫ ᱮᱠᱫᱚᱢ ᱞᱮ ᱩᱰᱩᱠ ᱩᱛᱟᱹᱨ ᱠᱟᱱᱟᱞᱮ, ᱮᱠᱫᱚᱢ ᱵᱟᱭᱨᱮ ᱨᱮ ᱢᱮᱱᱟᱜ ᱞᱮᱭᱟ ᱟᱨ ᱯᱨᱚᱪᱚᱱᱰᱚ ᱞᱮ ᱞᱟᱸᱜᱟ ᱟᱠᱟᱱᱟ᱾ ᱚᱱᱟ ᱦᱚᱛᱮᱡ ᱛᱮ ᱱᱚᱣᱟ ᱵᱷᱤᱰᱤᱭᱳ ᱫᱚ ᱛᱮᱦᱮᱧ ᱫᱚ ᱱᱚᱰᱮ ᱜᱤᱧ ᱢᱩᱪᱟᱹᱫ ᱮᱫᱟ᱾ ᱡᱩᱫᱤ ᱯᱮ ᱠᱩᱥᱤᱭᱟᱜ ᱠᱷᱟᱱ ᱫᱚ ᱞᱟᱭᱤᱠ ᱛᱤᱧ ᱯᱮ᱾